ᱛᱚᱵᱮ ᱵᱚᱭᱦᱟ ᱠᱚ ᱱᱟᱜ, ᱱᱚᱣᱟ ᱟᱞᱮ ᱡᱟᱦᱟᱸ ᱪᱩᱣᱟᱹᱯᱟᱹᱱᱤ ᱯᱚᱧᱪᱟᱭᱮᱛ ᱨᱮ ᱡᱟᱦᱟᱱᱟᱜ ᱱᱚᱣᱟ ᱵᱤᱥᱥᱚ ᱟᱹᱫᱤᱵᱟᱹᱥᱤ ᱫᱤᱵᱚᱥ ᱱᱟᱜ ᱵᱚ ᱠᱚᱨᱟᱣᱟ ᱢᱮᱱᱛᱮ ᱵᱚ ᱢᱮᱱᱮᱜᱼᱟ᱾ ᱛᱚᱵᱮ ᱱᱚᱣᱟ ᱞᱟᱹᱜᱤᱫ ᱛᱮᱜᱮ ᱱᱟᱜ ᱛᱮᱦᱮᱧ ᱱᱚᱜᱼᱚᱭ ᱧᱮᱞᱮᱜᱼᱟ ᱵᱚ ᱥᱟᱢᱱᱟ ᱨᱮ ᱜᱟᱹᱰᱤ, ᱴᱮᱱᱴ ᱜᱟᱹᱰᱤ ᱱᱟᱜ ᱱᱚᱣᱟ ᱫᱚ, ᱟᱨ ᱥᱟᱢᱟᱱ ᱠᱚᱦᱚᱸ ᱱᱟᱜ ᱥᱮᱴᱮᱨ ᱟᱠᱟᱱᱟ᱾ ᱟᱨ ᱚᱱᱛᱮ ᱜᱮ ᱱᱟᱜ ᱫᱮᱞᱟᱧ ᱫᱮᱠᱷᱟᱣ ᱤᱫᱤᱭᱟᱵᱚᱱᱟ᱾ ᱴᱮᱱᱴ ᱠᱟᱹᱢᱤ ᱠᱚᱲᱟ ᱠᱚ ᱱᱟᱜ ᱯᱩᱨᱟᱹ ᱠᱩᱨᱩᱢᱩᱴᱩ ᱠᱚ ᱪᱟᱹᱞᱩ ᱟᱠᱟᱫᱼᱟ ᱟᱠᱚᱣᱟᱜ ᱠᱟᱹᱢᱤ ᱦᱚᱨᱟ᱾ ᱟᱨ ᱱᱚᱰᱮ ᱜᱮ ᱱᱟᱜ ᱟᱹᱰᱤ ᱢᱟᱨᱟᱝ ᱴᱮᱱᱴ ᱦᱩᱭᱩᱜᱼᱟ᱾ ᱟᱨ ᱡᱟᱦᱟᱸᱭ ᱜᱟᱛᱮ ᱠᱚ ᱱᱟᱜ ᱚᱱᱠᱟ ᱜᱮ ᱱᱚᱣᱟ ᱵᱞᱚᱜ ᱵᱷᱤᱰᱤᱭᱳ ᱛᱮ ᱵᱚ ᱠᱤᱪᱷᱤ ᱵᱚ ᱵᱟᱰᱟᱭ ᱫᱟᱲᱮᱭᱟᱜ ᱠᱟᱱᱟ, ᱮᱱᱠᱷᱟᱱ ᱡᱚᱛᱚ ᱠᱚᱜᱮ ᱵᱚ ᱥᱮᱴᱮᱨᱚᱜ ᱢᱟ ᱱᱟᱜ ᱱᱚᱣᱟ ᱵᱤᱥᱥᱚ ᱟᱹᱫᱤᱵᱟᱹᱥᱤ ᱫᱤᱵᱚᱥ ᱛᱮ᱾ ᱟᱨ ᱡᱚᱛᱚ ᱠᱚᱜᱮ ᱱᱟᱜ ᱨᱟᱹᱥᱠᱟᱹ ᱢᱤᱫᱟ ᱵᱚ᱾ ᱥᱟᱱᱟᱢ ᱠᱚ ᱡᱚᱦᱟᱨ᱾ ᱟᱨ ᱛᱮᱦᱮᱧᱟᱜ ᱱᱚᱣᱟ ᱵᱞᱚᱜ ᱵᱷᱤᱰᱤᱭᱳ ᱛᱮ ᱥᱟᱱᱟᱢ ᱯᱮᱲᱟ ᱠᱚᱜᱮᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱮᱱᱫᱨᱚᱱᱟᱛᱷ ᱴᱩᱰᱩ, ᱟᱯᱮ ᱠᱚ ᱛᱟᱞᱟᱛᱮ ᱱᱟᱣᱟ ᱵᱞᱚᱜ ᱵᱷᱤᱰᱤᱭᱳ ᱟᱹᱜᱩ ᱠᱟᱛᱮ ᱤᱧ ᱥᱮᱴᱮᱨ ᱮᱱᱟ᱾ ᱟᱨ ᱛᱮᱦᱮᱧ ᱫᱚ ᱱᱟᱜ ᱦᱤᱱᱟᱹᱧᱟ ᱱᱚᱰᱮ ᱟᱞᱮ ᱪᱩᱣᱟᱹᱯᱟᱹᱱᱤ ᱱᱚᱣᱟ ᱪᱷᱚᱠᱚ ᱨᱮᱜᱮ ᱱᱟᱜ᱾ ᱟᱨ ᱱᱚᱛᱮ ᱱᱟᱜ ᱵᱚ ᱧᱮᱞ ᱫᱟᱲᱮᱭᱟᱜ ᱠᱟᱱᱟ ᱥᱟᱭᱤᱱ ᱵᱳᱨᱰ ᱱᱟᱜ, ᱱᱚᱣᱟ ᱫᱚ ᱟᱞᱮ ᱪᱩᱣᱟᱹᱯᱟᱹᱱᱤ ᱵᱚᱥ ᱥᱴᱮᱱᱰ ᱪᱷᱚᱠᱚ ᱱᱟᱜ᱾ ᱛᱚᱵᱮ ᱱᱚᱰᱮ ᱠᱷᱚᱱ ᱜᱮ ᱱᱟᱜ ᱵᱚ ᱪᱟᱞᱟᱜᱼᱟ ᱦᱟᱱᱛᱮ ᱵᱷᱚᱜᱟᱵᱚᱱᱫᱤ ᱠᱚ, ᱱᱤᱛᱨᱟᱹᱭ ᱡᱷᱚᱨᱚᱱ ᱠᱚ ᱟᱨ ᱱᱟᱛᱮ ᱱᱟᱜ ᱦᱟᱹᱛᱤ ᱥᱤᱠᱲᱤ ᱠᱚ, ᱡᱟᱦᱟᱸ ᱪᱮ ᱢᱟᱹᱡᱷᱤ ᱵᱟᱵᱟ ᱟᱨ ᱱᱟᱭᱠᱮ ᱵᱟᱵᱟ ᱠᱚᱵᱚ ᱱᱮᱣᱛᱟ ᱵᱟᱨᱛᱮᱫ ᱠᱚᱣᱟ ᱛᱮᱦᱮᱧᱟᱜ ᱱᱚᱣᱟ ᱵᱤᱥᱥᱚ ᱟᱹᱫᱤᱵᱟᱹᱥᱤ ᱥᱮᱴᱮᱨᱚᱜ ᱠᱟᱱᱟ ᱱᱟᱜ ᱫᱤᱵᱚᱥ ᱱᱟᱜ᱾ ᱚᱱᱟ ᱫᱚ ᱱᱟᱜ 9 ᱚᱜᱚᱥᱴ 2026᱾ ᱛᱚᱵᱮ ᱛᱮᱦᱮᱧᱟᱜ ᱛᱟᱹᱨᱤᱠᱷ ᱫᱚ ᱦᱩᱭᱩᱜ ᱠᱟᱱᱟ 7 ᱚᱜᱚᱥᱴ 2026᱾ ᱛᱚᱵᱮ ᱫᱮᱞᱟ ᱵᱚᱱ ᱛᱮᱦᱮᱧᱟᱜ ᱱᱚᱣᱟ ᱵᱞᱚᱜ ᱵᱷᱤᱰᱤᱭᱳ ᱫᱚ ᱦᱟᱱᱛᱮ ᱢᱟᱲᱟᱝ ᱥᱮᱫ ᱵᱚᱱ ᱧᱮᱞ ᱤᱫᱤ ᱢᱟ᱾ ᱱᱚᱣᱟ ᱵᱷᱤᱰᱤᱭᱳ ᱵᱤᱱ ᱪᱟᱹᱞᱩ ᱠᱟᱫᱟ? ᱦᱳᱭ, ᱵᱷᱤᱰᱤᱭᱳ ᱜᱮ ᱱᱟᱜ ᱱᱚᱣᱟ ᱫᱚ᱾ ᱠᱟᱴᱟ ᱫᱚ ᱩᱱᱟᱹᱜ ᱫᱚ ᱵᱟᱝ ᱨᱮᱦᱚᱸ ᱵᱟᱡᱟᱜᱼᱟ᱾ ᱦᱳᱭ᱾ ଆପଣ ଯେଉଁ ବ୍ୟକ୍ତିଙ୍କୁ ହଁ। କି ଖବର ତମେ କରବ ନା ନାଇଁ କରବ? ବାସ୍। ହଁ, ଠିକ୍ ଅଛି। ᱟᱫᱚ ᱦᱟᱱᱟ ᱧᱚᱜ᱾ ᱤᱧ ᱦᱩᱭ ᱜᱚᱫ ᱠᱮᱜᱼᱟ᱾ ᱱᱚᱣᱟ ᱠᱚᱫᱚ ᱢᱤᱫᱴᱟᱝ ᱜᱨᱩᱯ᱾ ᱵᱚᱭᱦᱟ ᱠᱚ, ᱱᱚᱛᱮᱱᱟᱜ ᱵᱚᱱ ᱧᱮᱞ ᱫᱟᱲᱮᱭᱟᱠᱚ ᱠᱟᱱᱟ, ᱛᱮᱦᱮᱧᱟᱜ ᱡᱟᱦᱟᱱᱟᱜ ᱱᱚᱣᱟ ᱵᱤᱥᱥᱚ ᱟᱹᱫᱤᱵᱟᱹᱥᱤ ᱫᱤᱵᱚᱥ ᱨᱮᱱᱟᱜ ᱢᱟᱹᱡᱷᱤ ᱵᱟᱵᱟ ᱠᱚ ᱟᱨ ᱵᱟᱝ ᱱᱟᱭᱠᱮ ᱵᱟᱵᱟ ᱠᱚ ᱱᱮᱣᱛᱟ ᱵᱟᱨᱛᱮ ᱠᱷᱟᱱ, ᱩᱱᱠᱩ ᱠᱚᱜᱮ ᱱᱟᱜ ᱱᱮᱣᱛᱟ ᱵᱟᱨᱛᱮ ᱠᱷᱟᱹᱛᱤᱨ ᱟᱹᱰᱤ ᱥᱟᱸᱜᱮ ᱱᱚᱛᱮᱱᱟᱜ ᱞᱮ ᱦᱮᱡ ᱟᱠᱟᱱᱟ᱾ ᱱᱩᱠᱩ ᱵᱚᱱ ᱧᱮᱞ ᱫᱟᱲᱮᱭᱟᱠᱚ ᱠᱟᱱᱟ᱾ ᱟᱨ ᱠᱤᱪᱷᱩ ᱦᱟᱱᱛᱮ ᱢᱟᱲᱟᱝ ᱨᱮᱦᱚᱸ ᱱᱟᱜ ᱚᱱᱠᱟ ᱦᱮᱱᱟᱜ ᱠᱚᱜᱮ᱾ ᱛᱚᱵᱮ ᱢᱟᱹᱡᱷᱤ ᱵᱟᱵᱟ ᱫᱚᱵᱚ ᱱᱮᱣᱛᱟ ᱜᱚᱫ ᱠᱮᱫᱮᱭᱟ ᱱᱟᱜ᱾ ᱟᱨ ᱱᱤᱛᱚᱜ ᱫᱚ ᱱᱟᱜ ᱱᱟᱭᱠᱮ ᱵᱟᱵᱟ ᱵᱚ ᱱᱮᱣᱛᱟ ᱵᱟᱨᱛᱮ ᱧᱚᱜᱮ᱾ ᱤᱧ ᱫᱚ ᱢᱟᱞᱟ ᱠᱟᱹᱧ ᱯᱮ᱾ ᱟᱫᱚ ᱱᱟᱜ ᱱᱚᱣᱟ ᱫᱚ ᱱᱟᱭᱠᱮ ᱵᱟᱵᱟ ᱛᱮᱠᱚ ᱚᱲᱟᱜ ᱱᱟᱜ ᱵᱚ ᱵᱚᱞᱚᱱ ᱠᱟᱱᱟ᱾ ᱵᱚᱜᱟᱵᱚᱱᱫᱤ ᱱᱟᱭᱠᱮ ᱵᱟᱵᱟ ᱚᱲᱟᱜ᱾ ᱪᱟᱹᱞᱩᱭᱮᱱᱟ᱾ ᱠᱟᱱᱟ ᱵᱚᱭᱦᱟ ᱠᱚ, ᱱᱚᱣᱟ ᱫᱚ ᱱᱟᱜ ᱱᱤᱛᱨᱟᱹ ᱡᱷᱚᱨᱚᱱ᱾ ᱟᱨ ᱱᱚᱰᱮ ᱜᱮ ᱱᱟᱜ ᱱᱩᱠᱩ ᱦᱮᱱᱟᱜ ᱠᱚᱣᱟ ᱟᱵᱚᱨᱮᱱ ᱠᱚᱲᱟ ᱠᱚ ᱱᱟᱜ, ᱡᱟᱦᱟᱸ ᱱᱮᱣᱛᱟ ᱥᱟᱠᱟᱢ ᱠᱚ ᱪᱟᱞ ᱟᱠᱚ ᱠᱟᱱᱟ ᱟᱵᱚᱭᱤᱡ ᱱᱟᱭᱠᱮ ᱵᱟᱵᱟ, ᱡᱟᱦᱟᱸ ᱪᱮ ᱱᱚᱣᱟ ᱱᱤᱛᱨᱟᱹ ᱡᱷᱚᱨᱚᱱ ᱨᱤᱱᱤᱡ, ᱟᱨ ᱥᱟᱶᱛᱮ ᱢᱟᱹᱡᱷᱤ ᱵᱟᱵᱟ ᱱᱟᱜ᱾ ᱟᱫᱚ ᱢᱟᱹᱡᱷᱤ ᱵᱟᱵᱟ ᱫᱚ ᱱᱟᱜ ᱡᱟᱦᱳ ᱱᱤᱛᱚᱜ ᱵᱟᱹᱱᱩᱜ ᱮᱛᱮ, ᱛᱮᱦᱮᱧ ᱱᱚᱣᱟ ᱟᱹᱛᱩ ᱨᱤᱱᱤᱡ ᱱᱟᱭᱠᱮ ᱵᱟᱵᱟ ᱟᱨ ᱵᱟᱝ ᱣᱟᱨᱰ ᱢᱮᱢᱵᱚᱨ ᱱᱟᱜ ᱦᱮᱱᱟᱭᱟ, ᱩᱱᱠᱤᱱᱟᱜ ᱛᱤ ᱛᱮ ᱱᱚᱣᱟ ᱦᱚᱸ ᱱᱟᱜ ᱵᱚ ᱪᱟᱞ ᱠᱟᱜ ᱠᱟᱱᱟ ᱱᱮᱣᱛᱟ ᱜᱤᱨᱟᱹ ᱥᱟᱠᱟᱢ ᱦᱚᱸ᱾ ᱛᱚᱵᱮ ᱱᱤᱛᱚᱜ ᱫᱚ ᱱᱟᱜ ᱱᱚᱣᱟ ᱵᱷᱩᱭᱟᱸ ᱵᱟᱥᱟ ᱵᱚ ᱥᱮᱴᱮᱨ ᱟᱠᱟᱱᱟ, ᱯᱩᱨᱱᱟ ᱯᱟᱹᱱᱤ ᱵᱷᱩᱭᱟᱸ ᱵᱟᱥᱟ᱾ ᱟᱨ ᱱᱚᱛᱮᱱᱟᱜ ᱨᱟᱥᱛᱟᱧ ᱫᱮᱠᱷᱟᱣ ᱟᱵᱚᱱ ᱠᱟᱱᱟ, ᱦᱟᱱᱛᱮ ᱱᱚᱣᱟ ᱱᱟᱜ ᱜᱷᱟᱹᱴᱤ ᱨᱟᱥᱛᱟ ᱱᱟᱜ᱾ ᱟᱨ ᱱᱚᱛᱮ ᱡᱟᱦᱟᱸᱧ ᱫᱮᱠᱷᱟᱣ ᱟᱵᱚᱱ ᱠᱟᱱ, ᱱᱚᱛᱮ ᱫᱚ ᱱᱟᱜ ᱵᱟᱫᱟᱢ ᱯᱟᱦᱟᱴ ᱪᱟᱞᱟᱜ ᱨᱟᱥᱛᱟ᱾ ᱟᱨ ᱛᱚᱵᱮ ᱱᱩᱠᱩᱱᱟᱜ ᱟᱵᱚᱨᱤᱱ ᱠᱚᱲᱟ ᱜᱮ ᱱᱟᱜ ᱦᱮᱱᱟᱜ ᱠᱚᱣᱟ ᱱᱚᱛᱮ ᱨᱮ᱾ ᱡᱟᱭᱦᱳᱠ, ᱱᱤᱛᱚᱜ ᱱᱟᱜ ᱱᱚᱣᱟ ᱵᱷᱩᱭᱟᱸ ᱵᱟᱥᱟ ᱨᱤᱱᱤᱡ ᱢᱟᱹᱡᱷᱤ ᱵᱟᱵᱟ ᱟᱨ ᱵᱟᱝ ᱱᱟᱭᱠᱮ ᱵᱟᱵᱟ ᱱᱟᱜ ᱠᱤᱱ ᱱᱮᱣᱛᱟᱜ ᱠᱟᱱᱟ᱾ ᱛᱚᱵᱮ ᱴᱷᱤᱠ ᱜᱮᱭᱟ, ᱫᱮᱞᱟ ᱵᱚᱱ ᱱᱚᱣᱟ ᱵᱞᱚᱜ ᱵᱷᱤᱰᱤᱭᱳ ᱟᱨ ᱦᱟᱱᱛᱮ ᱢᱟᱲᱟᱝ ᱥᱮᱫ ᱵᱚᱱ ᱧᱮᱞ ᱤᱫᱤ ᱢᱟ᱾ ᱛᱚᱵᱮ ᱱᱟᱜ ᱱᱩᱠᱩ ᱧᱮᱞ ᱫᱟᱲᱮᱭᱟᱠᱚ ᱠᱟᱱᱟ ᱵᱚ, ᱟᱵᱚᱨᱮᱱ ᱠᱚᱲᱟ ᱡᱟᱭᱦᱳᱠ ᱱᱚᱣᱟ ᱟᱹᱛᱩ ᱨᱤᱱᱤᱡ ᱢᱟᱹᱡᱷᱤ ᱵᱟᱵᱟ ᱟᱨ ᱱᱟᱭᱠᱮ ᱵᱟᱵᱟ ᱠᱚ ᱱᱮᱣᱛᱟᱭᱮᱫ ᱠᱤᱱᱟ, ᱱᱮᱣᱛᱟ ᱥᱟᱠᱟᱢ ᱪᱟᱞ ᱟᱹᱠᱤᱱ ᱠᱟᱱᱟ ᱠᱚ᱾ ᱛᱚ ᱱᱩᱠᱩ ᱦᱚᱸ ᱥᱟᱨᱦᱟᱣ ᱠᱚᱣᱟ ᱵᱚ, ᱟᱵᱚᱨᱮᱱ ᱠᱚᱲᱟ ᱦᱚᱸ᱾ ᱛᱚᱵᱮ ᱜᱟᱛᱮ ᱠᱚ, ᱱᱤᱛᱚᱜ ᱫᱚ ᱱᱟᱜ ᱱᱚᱣᱟ ᱯᱩᱨᱱᱟᱯᱟᱹᱱᱤ ᱪᱷᱚᱠᱚ ᱵᱚ ᱥᱮᱴᱮᱨ ᱩᱛᱟᱹᱨ ᱟᱠᱟᱱᱟ ᱱᱟᱜ᱾ ᱟᱨ ᱱᱚᱜᱼᱚᱭ ᱤᱧ ᱫᱮᱠᱷᱟᱣ ᱟᱵᱚᱱ ᱠᱟᱱᱟ, ᱱᱚᱛᱮ ᱢᱟ ᱱᱟᱜ ᱦᱟᱱᱟ ᱵᱟᱫᱟᱢ ᱯᱟᱦᱟᱲ ᱪᱟᱞᱟᱜ ᱨᱟᱥᱛᱟ, ᱟᱨ ᱱᱚᱛᱮ ᱫᱚ ᱱᱟᱜ ᱢᱩᱦᱩᱞᱯᱟᱹᱱᱤ ᱴᱚᱞᱟ ᱱᱟᱜ᱾ ᱛᱚᱵᱮ ᱟᱨ ᱱᱟᱦᱟᱜ ᱱᱟᱛᱮ ᱱᱚᱝᱠᱟ ᱛᱮ ᱱᱟᱜ ᱤᱧ ᱫᱮᱠᱷᱟᱣ ᱟᱹᱪᱩᱨ ᱟᱵᱚᱱ ᱠᱟᱱᱟ, ᱱᱚᱛᱮ ᱫᱚ ᱦᱟᱱᱟ ᱥᱩᱞᱟᱹᱭᱯᱟᱴ ᱥᱮᱫ ᱪᱟᱞᱟᱜ ᱨᱟᱥᱛᱟ ᱠᱟᱱᱟ ᱱᱟᱜ ᱛᱟᱵᱚ᱾ ᱛᱚᱵᱮ ᱴᱷᱤᱠ ᱜᱮᱭᱟ, ᱱᱚᱰᱮ ᱟᱵᱚᱨᱮᱱ ᱠᱚᱲᱟ ᱱᱟᱜ ᱟᱨᱦᱚᱸ ᱱᱚᱰᱮ ᱱᱚᱣᱟ ᱢᱩᱦᱩᱞᱯᱟᱹᱱᱤ ᱟᱹᱛᱩ ᱨᱤᱱᱤᱡ ᱢᱟᱹᱡᱷᱤ ᱵᱟᱵᱟ ᱱᱟᱜ ᱠᱚ ᱱᱮᱣᱛᱟᱭᱮ ᱠᱟᱱᱟ᱾ ᱱᱚᱛᱮ ᱥᱟᱭᱤᱰ ᱧᱚᱜᱚᱜ ᱵᱤᱱ, ᱵᱟᱱᱛᱮᱨ᱾ ᱦᱚᱸ, ᱟᱪᱪᱷᱟ, ᱟᱪᱪᱷᱟ᱾ ᱪᱮᱫ ᱠᱚ ᱦᱤᱡᱩᱜ ᱠᱟᱱ ᱴᱮᱱᱴ ᱵᱟᱞᱟ ᱠᱚ? ᱦᱳᱭ, ᱱᱩᱠᱩ ᱵᱤᱫ ᱛᱮ ᱠᱚ ᱦᱚᱞᱟ ᱠᱟᱱᱟ ᱠᱚ᱾ ᱦᱚᱸ, ᱴᱷᱤᱠ ᱜᱮᱭᱟ ᱛᱚᱵᱮ᱾ ᱢᱟᱫ ᱠᱚ ᱵᱚ ᱧᱮᱞᱮᱜᱼᱟ, ᱴᱮᱱᱴ ᱵᱟᱞᱟ ᱠᱚ ᱱᱩᱠᱩ ᱱᱟᱜ ᱠᱚ ᱥᱮᱴᱮᱨ ᱩᱛᱟᱹᱨ ᱟᱠᱟᱱᱟ᱾ ᱟᱨ ᱢᱟᱨᱮ ᱥᱴᱮᱡᱽ ᱛᱟᱵᱚᱱ ᱫᱚ ᱱᱟᱜ ᱱᱚᱜᱼᱚ ᱱᱟ ᱠᱟᱱᱟ ᱱᱟᱜ᱾ ᱱᱚᱜᱼᱚ ᱱᱚᱝᱠᱟ ᱟᱹᱰᱤ ᱨᱟᱹᱥᱠᱟᱹ ᱜᱮ ᱱᱟᱜ᱾ ᱡᱟᱭᱦᱳᱠ, ᱱᱩᱠᱩ ᱴᱮᱱᱴ ᱵᱟᱞᱟ ᱠᱚ ᱱᱟᱜ ᱥᱮᱴᱮᱨ ᱠᱟᱛᱮ ᱱᱤᱛᱚᱜ ᱟᱠᱚᱣᱟᱜ ᱠᱟᱹᱢᱤ ᱦᱚᱨᱟ ᱱᱟᱜ ᱠᱚ ᱮᱛᱚᱦᱚᱵ ᱤᱫᱤ ᱜᱚᱫᱮᱜᱼᱟ᱾ ᱛᱚᱵᱮ ᱛᱮᱦᱮᱧᱟᱜ ᱱᱚᱣᱟ ᱵᱞᱚᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱢᱟ ᱢᱩᱪᱟᱹᱫ ᱨᱮ ᱥᱟᱱᱟᱢ ᱠᱚ ᱡᱚᱦᱟᱨ᱾